ᱥᱟᱱᱟᱢ ᱵᱤᱨ ᱜᱟᱡᱟᱲ ᱢᱟᱜ ᱥᱟᱯᱷᱟ ᱠᱟᱛᱮ ᱠᱷᱮᱛ ᱵᱚᱱ ᱵᱮᱱᱟᱣ ᱠᱮᱫᱟ, ᱪᱟᱥ ᱠᱮᱫᱟ ᱵᱚᱱ ᱟᱨ ᱪᱟᱥ ᱨᱟᱠᱟᱵ ᱠᱮᱫᱟ ᱵᱚᱱ᱾ ᱟᱨ ᱪᱟᱥ ᱨᱟᱠᱟᱵ ᱛᱟᱭᱚᱢ ᱦᱮᱡ ᱮᱱᱟᱭ ᱵᱷᱟᱜᱽ ᱞᱟᱹᱜᱤᱫ ᱚᱠᱚᱭ? ᱡᱚᱢᱤᱫᱟᱨ ᱟᱨ ᱤᱝᱨᱮᱡᱽ᱾ ᱟᱨ ᱱᱚᱣᱟ ᱵᱤᱨᱳᱫᱷ ᱨᱮᱜᱮ ᱦᱩᱭ ᱞᱮᱱ ᱡᱟᱦᱟᱸ ᱫᱚ ᱥᱤᱫᱩ ᱢᱩᱨᱢᱩ ᱟᱨ ᱠᱟᱹᱱᱦᱩ ᱢᱩᱨᱢᱩᱣᱟᱜ ᱟᱹᱭᱩᱨ ᱛᱮ 30ᱥᱮ ᱡᱩᱱ ᱦᱩᱞ ᱢᱟᱦᱟ᱾ ᱟᱨ ᱱᱚᱣᱟ ᱦᱩᱞ ᱢᱟᱦᱟ ᱱᱤᱛᱚᱜ ᱠᱚ ᱥᱟᱱᱛᱟᱲ ᱠᱚ ᱱᱚᱝᱠᱟ ᱠᱚ ᱢᱟᱱᱟᱣᱟ, ᱚᱠᱚᱭᱟᱜ ᱫᱚ ᱡᱩᱫᱤ ᱢᱟᱴᱷ ᱢᱮᱱᱟᱜ ᱛᱟᱭ ᱠᱷᱟᱡ, ᱛᱟᱦᱚᱞᱮ ᱩᱱᱤ ᱫᱚ ᱵᱚᱞ ᱠᱷᱮᱞᱳᱰ ᱮ ᱦᱩᱭ ᱦᱚᱪᱚᱭᱟ᱾ ᱟᱨᱦᱚᱸ ᱡᱩᱫᱤ ᱫᱟᱲᱮ ᱡᱩᱫᱤ ᱦᱮᱱᱟᱜ ᱠᱷᱟᱡ, ᱢᱟᱱᱮ ᱯᱚᱭᱥᱟ ᱢᱮᱱᱟᱜ ᱠᱷᱟᱡ, ᱛᱟᱦᱚᱞᱮ ᱫᱚ ᱩᱱᱤ ᱫᱚ ᱥᱤᱝᱜᱟᱨ, ᱟᱨ ᱵᱟᱠᱷᱟᱡ ᱰᱟᱱᱥᱟᱨ, ᱟᱨ ᱵᱟᱠᱷᱟᱡ ᱟᱨᱦᱚᱸ ᱵᱚᱠᱥ ᱴᱚᱠᱥ ᱟᱹᱜᱩ ᱠᱟᱛᱮᱫ ᱠᱟᱡᱟᱠ ᱮᱱᱮᱡ ᱥᱮᱨᱮᱧ᱾ ᱟᱫᱚ ᱡᱟᱦᱟᱸ ᱫᱤᱱ ᱨᱮ ᱦᱩᱞ ᱦᱩᱭ ᱞᱮᱱᱟ, ᱡᱟᱦᱟᱸ ᱦᱩᱞ ᱦᱩᱭᱮᱱ ᱩᱱ ᱡᱚᱠᱷᱚᱡ ᱡᱮᱵᱷᱟᱵᱮ ᱦᱚᱲ ᱠᱚ ᱜᱚᱡ ᱮᱱᱟ, ᱡᱮᱨᱚᱠᱚᱢ ᱤᱝᱨᱮᱡᱽ ᱵᱤᱨᱩᱫᱽ ᱨᱮ ᱞᱟᱹᱲᱦᱟᱹᱭ ᱠᱟᱛᱮᱫ, ᱡᱟᱦᱟᱸ ᱫᱤᱱ ᱨᱮ ᱦᱚᱲ ᱞᱟᱹᱲᱦᱟᱹᱭ ᱞᱟᱹᱲᱦᱟᱹᱭ ᱛᱮ ᱚᱱᱮ ᱠᱚ ᱢᱮᱱᱟ ᱢᱟᱭᱟᱢ ᱜᱮ, ᱚᱱᱮ ᱠᱚ ᱢᱮᱱᱟ ᱜᱟᱰᱟ ᱨᱮ ᱡᱮᱨᱚᱠᱚᱢ ᱫᱟᱜ ᱟᱹᱛᱩᱜᱼᱟ, ᱚᱱᱠᱟ ᱜᱮ ᱦᱚᱲᱟᱜ ᱢᱟᱭᱟᱢ ᱵᱚᱞᱮ ᱟᱹᱛᱩ ᱞᱮᱱᱟ, ᱡᱟᱦᱟᱸ ᱫᱚ ᱦᱚᱲ ᱚᱱᱠᱟ ᱠᱚ ᱜᱚᱡ ᱦᱚᱪᱚ ᱞᱮᱱᱟ ᱚᱱᱟ ᱞᱟᱹᱲᱦᱟᱹᱭ ᱨᱮ᱾ ᱟᱫᱚ ᱱᱤᱛᱚᱜ ᱚᱱᱟ ᱫᱤᱱ ᱨᱮᱦᱚᱸ ᱦᱚᱲ ᱠᱚ ᱮᱱᱮᱡ ᱥᱮᱨᱮᱧᱟ ᱡᱮ ᱛᱤᱦᱤᱧ ᱫᱚ ᱠᱟᱱᱟ ᱥᱤᱫᱩ ᱠᱟᱹᱱᱦᱩ ᱦᱩᱞ ᱢᱟᱦᱟ᱾ ᱵᱟᱫ ᱵᱟᱹᱠᱤ ᱤᱧ ᱢᱮᱱᱟ ᱫᱤᱥᱚᱢ ᱦᱚᱲ ᱴᱷᱮᱱ, ᱟᱯᱮ ᱪᱮᱫ ᱯᱮ ᱢᱮᱱᱮᱫ ᱠᱟᱱᱟ? ᱱᱚᱣᱟ ᱥᱤᱫᱩ ᱠᱟᱹᱱᱦᱩ ᱦᱩᱞ ᱢᱟᱦᱟ ᱱᱚᱝᱠᱟ ᱮᱱᱮᱡ ᱥᱮᱨᱮᱧ ᱛᱟᱞᱟᱛᱮ ᱢᱟᱱᱟᱣ ᱫᱚᱨᱠᱟᱨ ᱠᱟᱱᱟ? ᱥᱮ ᱡᱮ ᱡᱟᱦᱟᱸ ᱞᱮᱠᱟ ᱱᱤᱛᱚᱜ ᱠᱤᱱᱛᱩ ᱟᱹᱰᱤ ᱟᱭᱢᱟ ᱦᱚᱲᱟᱜ ᱟᱹᱛᱩ ᱴᱚᱞᱟ ᱨᱮ ᱟᱹᱰᱤ ᱚᱥᱩᱵᱤᱫᱷᱟ ᱢᱮᱱᱟᱜᱼᱟ, ᱡᱮᱨᱚᱠᱚᱢ ᱟᱭᱢᱟ ᱡᱟᱦᱟᱸ ᱫᱚ ᱟᱹᱫᱤᱵᱟᱹᱥᱤ ᱴᱚᱞᱟᱢ ᱪᱟᱞᱟᱣ ᱞᱮᱱᱠᱷᱟᱡ ᱜᱮ, ᱟᱹᱫᱤᱵᱟᱹᱥᱤ ᱟᱹᱛᱩᱢ ᱪᱟᱞᱟᱣ ᱞᱮᱱᱠᱷᱟᱡ ᱜᱮ ᱡᱮ ᱚᱱᱟ ᱟᱹᱫᱤᱵᱟᱹᱥᱤ ᱡᱟᱦᱟᱸ ᱚᱲᱟᱜ ᱢᱮᱱᱟᱜᱼᱟ ᱥᱮ ᱟᱹᱛᱩ ᱢᱮᱱᱟᱜᱼᱟ, ᱚᱱᱟ ᱟᱹᱛᱩ ᱵᱚᱞᱚᱜ ᱡᱟᱦᱟᱸ ᱰᱟᱦᱟᱨ, ᱚᱱᱟ ᱫᱚ ᱵᱟᱹᱲᱤᱡ ᱜᱮᱭᱟ᱾ ᱥᱮ ᱟᱹᱛᱩ ᱨᱮᱱᱟᱜ ᱡᱟᱦᱟᱸ ᱰᱟᱦᱟᱨ, ᱚᱱᱟ ᱦᱚᱸ ᱵᱟᱹᱲᱤᱡ ᱜᱮᱭᱟ᱾ ᱥᱮ ᱫᱟᱜ ᱧᱩ ᱨᱮᱱᱟᱜ ᱡᱟᱦᱟᱸ ᱵᱮᱵᱚᱥᱛᱷᱟ, ᱚᱱᱟ ᱦᱚᱸ ᱵᱟᱹᱲᱤᱡ ᱜᱮᱭᱟ᱾ ᱟᱨᱦᱚᱸ ᱡᱟᱦᱟᱸ ᱛᱤᱱᱟᱹᱜ ᱞᱟᱭᱴᱤᱝ ᱠᱚᱨᱮᱱᱟᱜ ᱡᱟᱦᱟᱸ ᱛᱤᱱᱟᱹᱜ ᱢᱟᱱᱮ ᱦᱮᱱᱟᱜᱼᱟ ᱥᱩᱵᱤᱫᱷᱟ, ᱚᱱᱟ ᱠᱚ ᱥᱚᱨᱠᱟᱨ ᱴᱷᱮᱡ ᱠᱷᱚᱡ ᱫᱚ ᱟᱹᱫᱤᱵᱟᱹᱥᱤ ᱴᱚᱞᱟ ᱠᱚᱫᱚ ᱢᱟᱱᱮ ᱵᱟᱠᱚ ᱧᱟᱢᱟ᱾ ᱪᱮᱫᱟᱜ ᱵᱟᱠᱚ ᱧᱟᱢᱟ? ᱱᱚᱣᱟ ᱠᱚᱦᱚᱸ ᱛᱚ ᱢᱤᱫᱴᱟᱝ ᱦᱩᱞ ᱞᱮᱠᱟᱱᱟᱜ ᱡᱤᱱᱤᱥ ᱠᱟᱱ ᱜᱮᱭᱟ᱾ ᱛᱮᱦᱮᱧ ᱞᱮᱠᱟᱱ ᱫᱤᱱ ᱨᱮ ᱚᱱᱟ ᱠᱚᱦᱚᱸ ᱛᱚ ᱫᱟᱹᱵᱤ ᱫᱚᱦᱚ ᱞᱮᱠᱟᱱᱟᱜ ᱡᱤᱱᱤᱥ ᱠᱟᱱ ᱜᱮᱭᱟ᱾ ᱡᱮᱨᱚᱠᱚᱢ ᱟᱹᱫᱤᱵᱟᱹᱥᱤ ᱠᱚ ᱟᱵᱚ ᱟᱭᱢᱟ ᱚᱫᱷᱤᱠᱟᱨ ᱠᱚ ᱵᱟᱵᱚᱱ ᱧᱟᱢ ᱠᱟᱜᱼᱟ, ᱛᱚ ᱚᱱᱟ ᱠᱚᱦᱚᱸ ᱛᱚ ᱧᱟᱢ ᱨᱮᱱᱟᱜ ᱫᱚᱨᱠᱟᱨ ᱠᱟᱱᱟ᱾ ᱟᱨ ᱡᱚᱛᱚ ᱠᱷᱚᱡ ᱢᱟᱨᱟᱝ ᱠᱟᱛᱷᱟ ᱡᱟᱦᱟᱸ ᱫᱚ ᱥᱤᱫᱩ ᱢᱩᱨᱢᱩ ᱠᱟᱹᱱᱦᱩ ᱢᱩᱨᱢᱩ ᱛᱟᱹᱠᱤᱱᱟᱜ ᱡᱟᱦᱟᱸ ᱞᱟᱹᱲᱦᱟᱹᱭ, ᱡᱮ ᱟᱵᱚ ᱴᱮᱠᱥ ᱪᱮᱫᱟᱜ ᱵᱚᱱ ᱮᱢᱟ? ᱟᱵᱚᱣᱟᱜ ᱫᱤᱥᱚᱢ ᱠᱟᱱᱟ, ᱟᱵᱚᱣᱟᱜ ᱦᱟᱥᱟ ᱠᱟᱱᱟ, ᱟᱵᱚ ᱵᱚᱱ ᱪᱟᱥ ᱠᱮᱫᱟ, ᱟᱵᱚ ᱵᱚᱱ ᱠᱷᱟᱴᱟᱣ ᱮᱱᱟ, ᱟᱨ ᱢᱩᱪᱟᱹᱫ ᱨᱮ ᱴᱮᱠᱥ ᱦᱟᱛ ᱞᱟᱹᱜᱤᱫ ᱠᱚ ᱦᱤᱡᱩᱜᱼᱟ ᱤᱝᱨᱮᱡᱽ ᱥᱮ ᱡᱚᱢᱤᱫᱟᱨ᱾ ᱪᱮᱫᱟᱜ? ᱟᱨ ᱱᱤᱛᱚᱜ ᱢᱟ ᱚᱱᱟ ᱜᱮ ᱪᱟᱞᱟᱜ ᱠᱟᱱᱟ ᱱᱚᱣᱟ ᱵᱷᱟᱨᱚᱛ ᱫᱤᱥᱚᱢ ᱨᱮ, ᱡᱮ ᱴᱮᱠᱥ ᱞᱟᱜᱟᱜ ᱜᱮᱭᱟ᱾ ᱟᱢ ᱡᱟᱦᱟᱱᱟᱜ ᱮᱢ ᱠᱤᱨᱤᱧᱟ, ᱚᱸᱰᱮ ᱴᱮᱠᱥ ᱞᱟᱜᱟᱣ ᱟᱢᱟ᱾ ᱟᱢ ᱡᱩᱫᱤ ᱡᱟᱦᱟᱱᱟᱜ ᱮᱢ ᱟᱹᱠᱷᱨᱤᱧᱟ, ᱚᱸᱰᱮ ᱦᱚᱸ ᱴᱮᱠᱥ ᱞᱟᱜᱟᱣᱟᱢᱟ᱾ ᱟᱢ ᱡᱩᱫᱤ ᱡᱟᱦᱟᱸ ᱛᱮᱢ ᱪᱟᱞᱟᱜᱼᱟ, ᱚᱸᱰᱮ ᱨᱳᱰ ᱴᱮᱠᱥ ᱞᱟᱜᱟᱣᱟᱢᱟ, ᱴᱳᱞ ᱴᱮᱠᱥ ᱞᱟᱜᱟᱣᱟᱢᱟ᱾ ᱟᱫᱚ ᱥᱟᱹᱨᱤᱜᱮ ᱡᱚᱛᱚ ᱡᱤᱱᱤᱥ ᱨᱮᱜᱮ ᱴᱮᱠᱥ ᱡᱩᱫᱤ ᱟᱵᱚ ᱵᱚᱱ ᱮᱢᱮᱫ ᱠᱟᱱᱟ, ᱛᱟᱦᱚᱞᱮ ᱫᱚ ᱪᱮᱫ ᱞᱮᱠᱟ ᱟᱵᱚ ᱫᱚ ᱱᱚᱣᱟ ᱫᱤᱥᱚᱢ ᱨᱮᱱ ᱢᱟᱹᱞᱤᱠ ᱫᱚ ᱠᱟᱱᱟ ᱵᱚᱱ? ᱡᱩᱫᱤ ᱴᱮᱠᱥ ᱜᱮ ᱡᱩᱫᱤ ᱟᱵᱚ ᱜᱚᱴᱟ ᱵᱚᱱ ᱮᱢ ᱵᱟᱲᱟᱭᱟ, ᱛᱟᱦᱚᱞᱮ ᱢᱟᱹᱞᱤᱠ ᱫᱚ ᱟᱵᱚ ᱚᱠᱟ ᱞᱮᱠᱟ ᱵᱚᱱ ᱦᱩᱭᱱᱟ? ᱢᱤᱫᱴᱟᱝ ᱩᱫᱟᱦᱚᱨᱚᱱᱤᱧ ᱮᱢᱟ, ᱡᱮ ᱟᱭᱯᱷᱳᱱ ᱟᱯᱮ ᱯᱮ ᱧᱮᱞ ᱟᱠᱟᱫ ᱜᱮᱭᱟ, ᱞᱮᱴᱮᱥᱴ ᱵᱷᱟᱨᱡᱮᱱ ᱡᱮᱴᱟ ᱢᱮᱱᱟᱜᱼᱟ, ᱡᱟᱦᱟᱸ ᱫᱚ 17 ᱯᱨᱳ ᱢᱮᱠᱥ᱾ ᱚᱱᱟ 17 ᱯᱨᱳ ᱢᱮᱠᱥ ᱨᱮ ᱪᱮᱫ, ᱡᱩᱫᱤ ᱟᱢ ᱫᱩᱵᱟᱭ ᱨᱮ ᱚᱱᱟ ᱯᱷᱳᱱᱮᱢ ᱠᱤᱨᱤᱧᱟ, ᱟᱭᱯᱷᱳᱱ, ᱛᱟᱦᱚᱞᱮ ᱟᱢ ᱚᱱᱟᱜᱮ ᱫᱟᱢ ᱦᱩᱭᱩᱜ ᱛᱟᱢᱟ ᱚᱸᱰᱮ 1 ᱞᱟᱠᱷ ᱴᱟᱠᱟ᱾ ᱟᱨ ᱚᱱᱟ ᱯᱷᱳᱱ ᱜᱮ ᱡᱩᱫᱤ ᱟᱢ ᱱᱚᱰᱮ ᱤᱱᱰᱤᱭᱟ ᱨᱮ ᱠᱤᱨᱤᱧᱮᱢ ᱪᱟᱞᱟᱜᱼᱟ, ᱛᱟᱦᱚᱞᱮ ᱚᱱᱟ ᱨᱮᱱᱟᱜ ᱫᱟᱢ ᱞᱟᱜᱟᱣ ᱟᱢᱟ ᱟᱢ ᱛᱤᱱᱟᱹᱜ? 2 ᱞᱟᱠᱷ ᱴᱟᱠᱟ᱾ ᱛᱟᱦᱚᱞᱮ ᱛᱤᱱᱟᱹᱜ ᱜᱟᱱ ᱴᱮᱠᱥ ᱵᱟᱹᱲᱛᱤ ᱞᱟᱜᱟᱜ ᱠᱟᱱᱟ? ᱟᱫᱚ ᱚᱱᱟᱛᱤᱧ ᱢᱮᱱᱟ, ᱥᱤᱫᱩ ᱢᱩᱨᱢᱩ ᱠᱟᱹᱱᱦᱩ ᱢᱩᱨᱢᱩ ᱛᱟᱹᱠᱤᱱᱟᱜ ᱞᱟᱹᱲᱦᱟᱹᱭ ᱫᱚ ᱟᱹᱣᱲᱤᱭᱟᱜ, ᱢᱟᱱᱮ ᱟᱹᱣᱲᱤᱭᱟᱜ ᱜᱮᱠᱤᱱ ᱞᱟᱹᱲᱦᱟᱹᱭᱮᱱᱟ᱾ ᱱᱤᱛᱚᱜ ᱡᱟᱦᱟᱸ ᱫᱤᱥᱚᱢ ᱡᱟᱦᱟᱸᱭ ᱠᱚ ᱪᱟᱞᱟᱣᱮᱫ ᱠᱟᱱᱟ, ᱥᱮ ᱡᱟᱦᱟᱸᱭ ᱦᱚᱲ ᱠᱚ ᱢᱮᱱᱟᱜ ᱵᱚᱱᱟ ᱱᱤᱛᱚᱜ ᱫᱤᱥᱚᱢ ᱨᱮ, ᱢᱟᱱᱮ ᱡᱟᱦᱟᱸᱭ ᱠᱚ ᱪᱟᱞᱟᱣᱮᱫ ᱠᱟᱱᱟ, ᱩᱱᱠᱩ ᱢᱟ ᱴᱮᱠᱥ ᱨᱮᱱᱟᱜ ᱯᱚᱭᱥᱟ ᱡᱚᱢ ᱠᱟᱛᱮ ᱟᱹᱰᱤ ᱢᱚᱥᱛ ᱨᱮ ᱢᱮᱱᱟᱜ ᱠᱚᱣᱟ᱾ ᱟᱨ ᱡᱟᱦᱟᱸᱭ ᱠᱚ ᱟᱵᱚ ᱫᱤᱥᱚᱢ ᱨᱮᱱ ᱦᱚᱲ ᱴᱮᱠᱥ ᱵᱚᱱ ᱮᱢᱮᱫ ᱠᱟᱱᱟ, ᱟᱵᱚ ᱦᱚᱸ ᱢᱚᱥᱛ ᱨᱮ ᱢᱮᱱᱟᱜ ᱵᱚᱱᱟ, ᱡᱟᱦᱟᱸ ᱫᱚ ᱢᱟᱱᱮ ᱵᱟᱝ ᱵᱩᱡᱷᱟᱹᱣ ᱠᱟᱛᱮ ᱥᱮ ᱵᱩᱡᱷᱟᱹᱣ ᱠᱟᱛᱮ ᱨᱮᱦᱚᱸ᱾ ᱟᱫᱚ ᱴᱷᱤᱠ ᱜᱮᱭᱟ, ᱟᱯᱮ ᱵᱟᱫ ᱵᱟᱹᱠᱤ ᱦᱚᱲ ᱪᱮᱫ ᱯᱮ ᱢᱮᱱᱮᱫ ᱠᱟᱱ ᱛᱟᱵᱚᱱᱟ, ᱚᱵᱚᱥᱥᱳᱭ ᱞᱟᱹᱭ ᱛᱟᱵᱚᱱ ᱯᱮ᱾ ᱵᱟᱫ ᱵᱟᱹᱠᱤ ᱧᱟᱯᱟᱢ ᱟᱵᱚᱱ᱾ ᱟᱨ ᱵᱷᱤᱰᱤᱭᱳ ᱢᱟ ᱟᱹᱰᱤ ᱠᱚᱢ ᱦᱤᱡᱩᱜ ᱠᱟᱱᱟ ᱱᱚᱣᱟ ᱪᱮᱱᱮᱞ ᱨᱮ, ᱠᱟᱨᱚᱱ ᱤᱧᱟᱹᱜ ᱦᱚᱸ ᱯᱟᱨᱥᱚᱱᱟᱞ ᱯᱨᱚᱵᱞᱮᱢ ᱦᱩᱭ ᱧᱚᱜ ᱠᱟᱱᱟ, ᱚᱱᱟ ᱠᱷᱟᱹᱛᱤᱨ ᱤᱧ ᱵᱷᱤᱰᱤᱭᱳ ᱠᱚ ᱵᱟᱹᱧ ᱩᱰᱩᱝᱮᱫ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱤᱧ ᱱᱟᱥᱮᱭᱟᱜ ᱤᱧ ᱫᱮᱡ ᱠᱟᱱᱟ ᱪᱮᱛᱟᱱ᱾ ᱟᱨ ᱱᱚᱛᱮ ᱵᱩᱨᱩ ᱢᱮᱱᱟᱜᱼᱟ, ᱱᱚᱣᱟ ᱟᱲᱮ ᱦᱚᱸ, ᱱᱚᱛᱮ ᱦᱚᱸ ᱢᱮᱱᱟᱜᱼᱟ ᱜᱚᱴᱟ ᱵᱩᱨᱩ᱾ ᱢᱟᱱᱮ ᱢᱤᱫ ᱠᱟᱛᱷᱟ ᱨᱮ ᱤᱧ ᱵᱩᱨᱩ ᱛᱟᱞᱟ ᱨᱮ ᱦᱤᱱᱟᱹᱧᱟ, ᱪᱟᱨᱤᱫᱤᱠᱮ ᱵᱩᱨᱩ ᱢᱮᱱᱟᱜᱼᱟ᱾ ᱱᱚᱣᱟ ᱟᱲᱮ ᱦᱚᱸ ᱵᱩᱨᱩ ᱢᱮᱱᱟᱜᱼᱟ, ᱵᱩᱨᱩ ᱟᱨ ᱵᱩᱨᱩ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ, ᱱᱚᱸᱰᱮ ᱜᱤᱧ ᱢᱩᱪᱟᱹᱫ ᱮᱫ ᱠᱟᱱᱟ᱾